ᱥᱟᱱᱟᱢ ᱠᱚ ᱡᱚᱦᱟᱨ᱾ ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱤᱧ ᱥᱮᱴᱮᱨ ᱠᱟᱱᱟ, ᱱᱚᱣᱟ ᱫᱚ ᱦᱟᱸᱜ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱡᱩᱨᱜᱩᱰᱤ ᱟᱛᱳ ᱨᱤᱧ ᱥᱮᱴᱮᱨ ᱠᱟᱱᱟ᱾ ᱟᱨ ᱱᱚᱰᱮ ᱱᱩᱭ ᱵᱚᱭᱦᱟ ᱯᱮ ᱧᱮᱞᱮ ᱠᱟᱱᱟ, ᱟᱨ ᱱᱩᱭ ᱫᱚ ᱦᱟᱸᱜ ᱡᱟᱦᱟᱸ ᱯᱮᱱᱴᱤᱝ ᱟᱵᱚ ᱵᱚ ᱢᱮᱛᱟᱜ ᱠᱟᱱᱟ, ᱯᱮᱱᱴᱤᱝ ᱨᱮᱱ ᱯᱟᱹᱨᱩᱠᱷᱤᱭᱟᱹ ᱠᱟᱱᱟᱭ᱾ ᱟᱹᱰᱤ ᱵᱮᱥ ᱮ ᱯᱮᱱᱴᱤᱝ ᱫᱟᱲᱮᱭᱟᱜ ᱛᱟᱦᱮᱱᱟ᱾ ᱟᱨ ᱱᱚᱣᱟ ᱠᱚᱨᱮ ᱫᱚ ᱦᱟᱸᱜ, ᱱᱚᱣᱟ ᱟᱰᱮᱯᱟᱥᱮ ᱨᱮᱫᱚ ᱡᱟᱢᱛᱟᱲᱟ ᱡᱮᱞᱟ, ᱫᱷᱟᱱᱵᱟᱫᱽ ᱡᱮᱞᱟ ᱟᱨ ᱱᱚᱣᱟ ᱫᱩᱢᱠᱟ ᱡᱮᱞᱟ, ᱱᱚᱣᱟ ᱠᱚᱨᱮ ᱫᱚ ᱦᱟᱸᱜ ᱯᱮᱱᱴᱤᱝ, ᱯᱮᱱᱴᱟᱨᱢᱮᱱ ᱠᱟᱛᱮ ᱦᱟᱸᱜ ᱧᱩᱛᱩᱢ ᱛᱮ ᱱᱩᱭ ᱦᱟᱸᱜ ᱯᱷᱮᱢᱟᱥ ᱜᱮᱭᱟ ᱥᱮ ᱟᱹᱰᱤ ᱡᱟᱹᱥᱛᱤ ᱠᱚ ᱵᱟᱰᱟᱭ ᱜᱮᱭᱟ᱾ ᱛᱚᱵᱮ ᱱᱩᱭ ᱴᱷᱮᱡ ᱜᱮ ᱱᱩᱭᱟᱜ ᱩᱯᱨᱩᱢ ᱵᱚ ᱦᱟᱛᱟᱣᱟ, ᱚᱱᱟ ᱥᱟᱶᱛᱮ ᱱᱩᱭ ᱥᱟᱶ ᱵᱚᱱ ᱜᱟᱞᱢᱟᱨᱟᱜᱼᱟ ᱡᱮ ᱚᱠᱟ ᱠᱚᱨᱮ ᱯᱮᱱᱴᱤᱝ ᱠᱟᱜᱼᱟ ᱥᱮ ᱯᱮᱱᱴᱤᱝ ᱪᱮᱫ ᱞᱟᱹᱜᱤᱫ ᱛᱮ ᱪᱮᱫ ᱠᱚ ᱯᱟᱲᱦᱟᱜ ᱫᱚᱨᱠᱟᱨᱚᱜ ᱠᱟᱱᱟ ᱥᱮ ᱯᱮᱱᱴᱤᱝ ᱨᱮ ᱟᱵᱚᱣᱟᱜ ᱠᱮᱨᱤᱭᱟᱨ ᱵᱮᱱᱟᱣ ᱫᱟᱲᱮᱭᱟᱜᱼᱟ ᱥᱮ ᱵᱟᱝ ᱵᱮᱱᱟᱣ ᱫᱟᱲᱮᱭᱟᱜᱼᱟ, ᱛᱤᱱᱟᱹᱜ ᱵᱚ ᱤᱱᱠᱟᱢ ᱫᱟᱲᱮᱭᱟᱜᱼᱟ, ᱥᱮ ᱱᱚᱣᱟ ᱫᱚ ᱯᱷᱟᱞᱛᱩ ᱜᱮᱭᱟ, ᱯᱮᱱᱴᱤᱝ ᱛᱮᱫᱚ ᱪᱮᱫ ᱦᱚᱸ ᱵᱟᱝ ᱦᱩᱭᱩᱜᱼᱟ, ᱡᱮᱢᱚᱱ ᱡᱟᱦᱟᱸᱭ ᱠᱚ ᱮᱴᱟᱜ ᱦᱚᱲ ᱠᱚ ᱢᱮᱱ ᱞᱮᱠᱟ᱾ ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮᱫᱚ ᱡᱟᱹᱥᱛᱤ ᱠᱟᱭᱛᱮ ᱜᱚ ᱵᱟᱵᱟ ᱦᱚᱸ ᱥᱮ ᱮᱴᱟᱜ ᱦᱚᱲ ᱦᱚᱸ ᱯᱟᱹᱛᱭᱟᱹᱣ ᱢᱮᱱᱟᱜ ᱛᱟᱠᱚᱣᱟ, ᱡᱟᱦᱟᱸ ᱫᱚ ᱴᱟᱴᱠᱟ ᱤᱱᱠᱟᱢ, ᱡᱟᱦᱟᱸ ᱫᱚ ᱦᱟᱹᱡᱨᱤ ᱠᱟᱹᱢᱤ ᱵᱚᱱ ᱪᱟᱞᱟᱜ ᱛᱟᱦᱮᱱᱟ ᱥᱮ ᱦᱟᱥᱟ ᱵᱚᱱ ᱞᱟᱭ ᱛᱟᱦᱮᱱᱟ, ᱱᱚᱣᱟ ᱠᱚᱨᱮ ᱜᱮ ᱡᱟᱹᱥᱛᱤ ᱯᱟᱹᱛᱭᱟᱹᱣ ᱢᱮᱱᱟᱜ ᱛᱟᱠᱚᱣᱟ᱾ ᱚᱱᱟ ᱠᱷᱚᱱ ᱪᱷᱟᱰᱟ ᱠᱟᱛᱮ ᱮᱴᱟᱜᱟᱜ ᱛᱮᱫᱚ ᱦᱟᱸᱜ ᱠᱟᱢᱟᱣ ᱵᱟᱵᱚᱱ ᱫᱟᱲᱮᱭᱟᱜᱼᱟ, ᱱᱚᱝᱠᱟ ᱜᱮ ᱡᱟᱹᱥᱛᱤ ᱦᱚᱲ ᱠᱚ ᱵᱟᱲᱟᱭᱟ᱾ ᱛᱚᱵᱮ ᱫᱮᱞᱟ ᱵᱚᱱ ᱜᱟᱞᱢᱟᱨᱟᱣ ᱵᱚᱱ ᱮᱦᱚᱵ ᱞᱮᱜᱮ᱾ ᱛᱚ ᱵᱚᱭᱦᱟ, ᱟᱢᱟᱜ ᱢᱟᱥᱮ ᱧᱩᱛᱩᱢ ᱞᱟᱹᱭ ᱛᱟᱢ᱾ ᱥᱟᱱᱟᱢ ᱠᱚ ᱡᱚᱦᱟᱨ, ᱤᱧ ᱜᱮ ᱥᱤᱵᱯᱨᱚᱠᱟᱥ ᱦᱮᱢᱵᱨᱚᱢ, ᱟᱨ ᱱᱚᱜᱼᱚᱭ ᱥᱟᱱᱛᱟᱞᱤ ᱟᱲᱟᱝ ᱨᱮ ᱛᱮᱦᱮᱧ ᱦᱮᱡ ᱥᱮᱴᱮᱨ ᱟᱠᱟᱱ ᱛᱟᱵᱚᱱᱟ᱾ ᱟᱨ ᱤᱧ ᱫᱚ ᱡᱟᱢᱛᱟᱲᱟ, ᱡᱟᱦᱟᱸ ᱫᱚ ᱡᱟᱢᱛᱟᱲᱟ ᱰᱤᱥᱴᱨᱤᱠᱴ, ᱡᱩᱨᱜᱩᱰᱤ ᱟᱛᱳ ᱨᱮᱱ ᱠᱟᱹᱱᱟᱹᱧ᱾ ᱟᱪᱪᱷᱟ, ᱡᱟᱦᱟᱸ ᱟᱢ ᱯᱮᱱᱴᱤᱝ ᱛᱟᱦᱮᱱᱟᱢ, ᱴᱷᱤᱠ ᱥᱮ? ᱟᱨ ᱢᱟᱱᱮ ᱱᱚᱣᱟ ᱫᱚ ᱟᱢ ᱛᱤᱥ ᱠᱷᱚᱡ ᱮᱢ ᱪᱮᱫ ᱠᱮᱫᱟ, ᱥᱮ ᱢᱟᱱᱮ ᱮᱦᱚᱵ ᱠᱷᱚᱡ ᱜᱮ ᱯᱮᱱᱴᱤᱝ ᱥᱠᱩᱞ ᱨᱮᱢ ᱯᱟᱲᱦᱟᱣ ᱞᱮᱱᱟ, ᱥᱮ ᱪᱤᱠᱟᱹ ᱠᱟᱛᱮ ᱯᱮᱱᱴᱤᱝ ᱫᱚᱢ ᱪᱮᱫ ᱠᱮᱫᱟ? ᱵᱟ, ᱵᱟ, ᱱᱤᱭᱟᱹ ᱫᱚ ᱯᱮᱱᱴᱤᱝ ᱤᱧ ᱫᱚ ᱱᱚᱜᱼᱚᱭ ᱞᱟᱜᱽᱵᱷᱟᱜᱽ 2016 ᱠᱷᱚᱱᱟᱜ ᱤᱧ ᱪᱮᱫ ᱟᱠᱟᱫᱟ᱾ ᱟᱪᱪᱷᱟ᱾ ᱟᱨ ᱱᱤᱭᱟᱹ ᱫᱚ ᱥᱠᱩᱞ ᱠᱷᱚᱱᱟᱜ ᱜᱤᱧ ᱪᱮᱫ ᱟᱠᱟᱫᱟ᱾ ᱱᱤᱭᱟᱹ ᱞᱟᱹᱜᱤᱫ ᱫᱚ ᱟᱞᱟᱜᱽ ᱛᱮ ᱟᱨᱦᱚᱸ ᱠᱞᱟᱥ ᱦᱚᱧ ᱠᱞᱟᱥ ᱠᱟᱫᱟ᱾ ᱟᱪᱪᱷᱟ᱾ ᱯᱷᱤᱨ ᱟᱪᱪᱷᱟ, ᱮᱛᱚᱦᱚᱵ ᱨᱮᱫᱚ ᱱᱚᱣᱟ ᱡᱮᱢᱚᱱ ᱯᱮᱱᱴᱤᱝ ᱞᱟᱹᱜᱤᱫ ᱛᱮ ᱪᱮᱫ, ᱢᱟᱱᱮ, ᱟᱢ ᱡᱟᱦᱟᱸ ᱥᱠᱩᱞ ᱨᱮᱢ ᱯᱟᱲᱦᱟᱣ ᱞᱮᱱᱟ, ᱚᱸᱰᱮ ᱠᱚ ᱯᱟᱲᱦᱟᱣᱮᱫ ᱯᱮ ᱛᱟᱦᱮᱸᱫ, ᱯᱮᱱᱴᱤᱝ ᱵᱟᱠᱷᱨᱟ ᱛᱮᱠᱚ ᱞᱟᱹᱭ ᱟᱯᱮ ᱠᱟᱱ ᱛᱟᱦᱮᱱᱟ, ᱥᱮ ᱟᱢ ᱛᱮᱜᱮ ᱢᱚᱱᱮ ᱦᱮᱡ ᱟᱫ ᱢᱮᱭᱟ? ᱡᱟᱦᱟᱸ ᱥᱠᱩᱞ ᱨᱤᱧ ᱯᱟᱲᱦᱟᱜ ᱠᱟᱱ ᱛᱟᱦᱮᱱᱟ, ᱚᱸᱰᱮ ᱯᱮᱱᱴᱤᱝ ᱠᱚ ᱞᱟᱹᱭ ᱫᱚᱠᱚ ᱞᱟᱹᱭ ᱞᱮ ᱠᱟᱱ ᱛᱟᱦᱮᱸᱫ ᱜᱮᱭᱟ, ᱚᱸᱰᱮ ᱦᱚᱸ ᱠᱞᱟᱥ ᱛᱟᱦᱮᱸ ᱠᱟᱱ ᱜᱮᱭᱟ, ᱥᱟᱵᱡᱮᱠᱴ ᱛᱟᱦᱮᱸ ᱠᱟᱱᱟ᱾ ᱟᱨ ᱚᱱᱟ ᱠᱷᱚᱡ ᱜᱮ ᱥᱮᱬᱟ ᱠᱤᱫᱟᱹᱧ ᱛᱷᱚᱲᱟ ᱛᱷᱚᱲᱟ᱾ ᱛᱚ ᱪᱮᱫ ᱩᱱᱨᱮ ᱡᱟᱦᱟᱸ ᱯᱟᱲᱦᱟᱜ ᱠᱟᱱ ᱛᱟᱦᱮᱸ ᱯᱮ, ᱩᱱ ᱡᱚᱠᱷᱚᱱ ᱪᱮᱫ ᱴᱤᱪᱟᱨ ᱚᱸᱰᱮᱱ ᱠᱚ ᱢᱮᱛᱟ ᱯᱮ ᱠᱟᱱ ᱛᱟᱦᱮᱱᱟ, ᱢᱟᱱᱮ ᱯᱮᱱᱴᱤᱝ ᱥᱯᱮᱥᱟᱞ ᱥᱠᱩᱞ ᱠᱟᱱᱟ ᱥᱮ ᱯᱮᱱᱴᱤᱝ ᱫᱚ ᱢᱤᱫᱴᱮᱱ ᱥᱟᱵᱡᱮᱠᱴ ᱞᱮᱠᱟ ᱥᱮ ᱮᱰᱤᱥᱚᱱᱟᱞ ᱥᱟᱵᱡᱮᱠᱴ ᱞᱮᱠᱟ ᱠᱚ ᱯᱟᱲᱦᱟᱣᱮᱫ ᱯᱮ ᱛᱟᱦᱮᱸᱫ? ᱯᱮᱱᱴᱤᱝ ᱫᱚ ᱢᱤᱫᱴᱮᱡ ᱮᱰᱤᱥᱚᱱᱟᱞ ᱥᱟᱵᱡᱮᱠᱴ ᱞᱮᱠᱟ ᱠᱚ ᱫᱚᱦᱚ ᱟᱠᱟᱫ ᱛᱟᱦᱮᱱᱟ, ᱚᱱᱠᱟ ᱠᱚ ᱯᱟᱲᱦᱟᱣᱮᱫ ᱞᱮ ᱛᱟᱦᱮᱱᱟ᱾ ᱟᱪᱪᱷᱟ, ᱟᱪᱪᱷᱟ, ᱛᱟᱦᱞᱮ ᱥᱠᱩᱞ ᱨᱮ ᱱᱚᱣᱟ ᱠᱚ ᱞᱟᱹᱭ ᱟᱯᱮ ᱠᱟᱱ ᱛᱟᱦᱮᱱᱟ ᱡᱮ ᱱᱚᱣᱟ ᱯᱮᱱᱴᱤᱝ ᱛᱮᱦᱚᱸ ᱟᱢ ᱠᱮᱨᱤᱭᱟᱨ ᱮᱢ ᱵᱮᱱᱟᱣ ᱫᱟᱲᱮᱭᱟᱜᱼᱟ, ᱯᱮᱱᱴᱤᱝ ᱛᱮᱦᱚᱸᱢ ᱠᱟᱢᱟᱣ ᱫᱟᱲᱮᱭᱟᱜᱼᱟ, ᱥᱮ ᱯᱮᱱᱴᱤᱝ ᱛᱮᱦᱚᱸ ᱞᱟᱦᱟ ᱥᱮᱫ ᱡᱟᱦᱟᱱᱟᱜ ᱮᱢ ᱪᱤᱠᱟᱹ ᱫᱟᱲᱮᱭᱟᱜᱼᱟ, ᱚᱱᱠᱟ ᱠᱚ ᱞᱟᱹᱭ ᱟᱯᱮ ᱠᱟᱱ ᱛᱟᱦᱮᱱᱟ ᱥᱮ ᱱᱚᱣᱟ ᱫᱚ ᱟᱢ ᱛᱮᱜᱮᱢ ᱵᱟᱰᱟᱭ ᱠᱮᱜᱼᱟ? ᱦᱮᱸ, ᱱᱚᱝᱠᱟ ᱢᱟᱦᱟᱥᱚᱭ ᱠᱚᱠᱚ ᱞᱟᱹᱭ ᱞᱮ ᱠᱟᱱ ᱛᱟᱦᱮᱸ ᱜᱮᱭᱟ ᱠᱤ ᱯᱮᱱᱴᱤᱝ ᱨᱮᱦᱚᱸ ᱠᱮᱨᱤᱭᱟᱨ ᱮᱢ ᱵᱮᱱᱟᱣ ᱫᱟᱲᱮᱭᱟᱜ ᱜᱮᱭᱟ᱾ ᱟᱨ ᱥᱟᱱᱟᱢ ᱦᱚᱲᱟᱜ ᱮᱱᱛᱮ ᱟᱭᱢᱟ ᱨᱚᱠᱚᱢ ᱦᱚᱵᱤ ᱛᱟᱦᱮᱱ ᱛᱟᱠᱚ ᱛᱟᱦᱮᱸᱫ ᱥᱮ᱾ ᱠᱤ ᱡᱟᱦᱟᱸᱭ ᱫᱚᱠᱚ ᱢᱮᱱᱟ ᱤᱧ ᱫᱚ ᱯᱩᱞᱤᱥ ᱤᱧ ᱵᱮᱱᱟᱜᱼᱟ, ᱡᱟᱦᱟᱸᱭ ᱫᱚᱠᱚ ᱢᱮᱱᱟ ᱟᱨᱴᱤᱥᱴ ᱤᱧ ᱵᱮᱱᱟᱜᱼᱟ, ᱡᱮᱭᱥᱮ ᱤᱧ ᱞᱮᱠᱟ, ᱥᱮ ᱤᱧᱡᱤᱱᱤᱭᱟᱨ, ᱟᱭᱢᱟ ᱠᱤᱪᱷᱩ, ᱥᱟᱱᱟᱢ ᱦᱚᱲᱟᱜ ᱢᱚᱱᱮ ᱟᱞᱟᱜᱽ ᱟᱞᱟᱜᱽ ᱢᱮᱱᱟᱜᱼᱟ᱾ ᱟᱪᱪᱷᱟ, ᱴᱷᱤᱠ ᱜᱮᱭᱟ᱾ ᱛᱚ ᱮᱛᱚᱦᱚᱵ ᱠᱷᱚᱱ ᱜᱮ ᱟᱢ ᱫᱚ ᱱᱚᱣᱟ ᱯᱮᱱᱴᱤᱝ ᱵᱮᱱᱟᱜ ᱨᱮᱱᱟᱜ ᱜᱮ ᱛᱟᱦᱮᱸ ᱠᱟᱱ ᱛᱟᱢᱟ ᱮᱦᱚᱵ ᱠᱷᱚᱱ, ᱥᱮ ᱟᱢ ᱦᱚᱸ ᱡᱟᱦᱟᱱᱟᱜ ᱚᱱᱠᱟ ᱰᱚᱠᱴᱚᱨ, ᱤᱧᱡᱤᱱᱤᱭᱟᱨ, ᱣᱟᱹᱠᱤᱞ ᱞᱮᱠᱟ ᱡᱟᱦᱟᱱᱟᱜ ᱵᱮᱱᱟᱣ ᱨᱮᱱᱟᱜ ᱛᱟᱦᱮᱸ ᱠᱟᱱ ᱛᱟᱢᱟ? ᱮᱦᱚᱵ ᱠᱷᱚᱱ ᱫᱚ ᱤᱧᱟᱹᱜ ᱦᱚᱸ ᱵᱟᱝ ᱛᱟᱦᱮᱸ ᱠᱟᱱᱟ ᱯᱮᱱᱴᱤᱝ ᱨᱮᱫᱚ ᱮᱱᱛᱮ᱾ ᱤᱧ ᱦᱚᱸ ᱚᱱᱠᱟ ᱜᱮ ᱢᱟᱱᱮ ᱟᱨᱢᱤ ᱵᱮᱱᱟᱜ ᱨᱮᱭᱟᱜ ᱛᱟᱦᱮᱸ ᱠᱟᱱ ᱛᱤᱧᱟᱹ, ᱪᱮᱫᱟᱜ ᱥᱮ ᱤᱧ ᱞᱟᱢᱵᱟ ᱦᱚᱸ ᱞᱟᱢᱵᱟ ᱜᱤᱭᱟᱹᱧ᱾ ᱚᱱᱟ ᱤᱭᱟᱹᱛᱮ᱾ ᱟᱫᱚ ᱚᱱᱠᱟ ᱜᱮ ᱢᱤᱫᱴᱮᱡ ᱢᱟᱦᱟᱥᱚᱭ ᱜᱮ ᱢᱮᱛᱟᱣᱟᱫᱤᱧ ᱛᱟᱦᱮᱱᱟ ᱠᱤ ᱟᱢ ᱱᱚᱝᱠᱟ ᱢᱚᱡᱽ ᱜᱮ ᱪᱤᱛᱟᱹᱨ ᱠᱚᱢ ᱵᱮᱱᱟᱣ ᱮᱫᱟ, ᱛᱚ ᱱᱤᱭᱟᱹ ᱨᱮ ᱛᱷᱚᱲᱟ ᱜᱟᱱ ᱫᱷᱮᱭᱟᱱᱟᱜ ᱢᱮ, ᱱᱤᱭᱟᱹ ᱨᱮᱦᱚᱸ ᱠᱮᱨᱤᱭᱟᱨ ᱢᱮᱱᱟᱜᱼᱟ᱾ ᱟᱫᱚ ᱩᱱ ᱠᱷᱚᱱᱟᱜ ᱜᱮ ᱱᱚᱜᱼᱚᱭ ᱤᱧ ᱫᱷᱮᱭᱟᱱ ᱠᱮᱫᱟ, ᱱᱚᱜᱼᱚᱭ ᱱᱤᱛ ᱫᱷᱟᱹᱵᱤᱡ ᱱᱚᱜᱼᱚᱭ ᱱᱚᱸᱰᱮ ᱫᱷᱟᱹᱵᱤᱡ ᱢᱤᱱᱟᱹᱧᱟ᱾ ᱟᱫᱚ ᱡᱟᱦᱟᱸ ᱟᱢᱟᱜ ᱡᱟᱦᱟᱸ ᱤᱭᱟᱹ ᱛᱟᱦᱮᱸ ᱠᱟᱱᱟ, ᱟᱢᱟᱜ ᱩᱫᱽᱫᱮᱥ ᱛᱟᱦᱮᱸ ᱠᱟᱱᱟ ᱡᱮ ᱟᱨᱢᱤ ᱨᱤᱧ ᱵᱮᱱᱟᱜᱼᱟ, ᱛᱚ ᱟᱨᱢᱤ ᱢᱟ ᱦᱟᱸᱜ ᱢᱟᱱᱮ ᱴᱨᱟᱭ ᱜᱮ ᱵᱟᱢ ᱴᱨᱟᱭ ᱞᱮᱫᱟ, ᱥᱮ ᱚᱱᱟ ᱫᱚ ᱢᱟᱱᱮ ᱡᱟᱦᱟᱸᱢ ᱪᱟᱞᱟᱣ ᱠᱟᱛᱮ ᱜᱮᱢ ᱯᱷᱮᱞ ᱮᱱᱟᱢ ᱥᱮ ᱪᱮᱫ ᱞᱮᱠᱟ? ᱴᱨᱟᱭ ᱫᱚᱧ ᱴᱨᱟᱭ ᱞᱟᱜᱟ ᱞᱮᱫ ᱜᱮᱭᱟ ᱢᱤᱫ ᱵᱟᱨ ᱫᱚᱢ, ᱵᱷᱮᱠᱮᱱᱥᱤ ᱠᱚᱦᱚᱸᱧ ᱯᱮᱨᱮᱡ ᱞᱮᱫ ᱜᱮᱭᱟ, ᱫᱟᱹᱲ ᱦᱚᱸᱧ ᱫᱟᱹᱲ ᱞᱟᱜᱟ ᱞᱮᱫ ᱜᱮᱭᱟ᱾ ᱤᱥᱠᱮ ᱛᱟᱭᱚᱢ ᱛᱮ ᱚᱱᱟ ᱨᱮᱫᱚ ᱟᱹᱰᱤ ᱡᱟᱹᱥᱛᱤ ᱠᱚᱢᱯᱤᱴᱤᱥᱚᱱ ᱤᱧ ᱟᱹᱭᱠᱟᱹᱣ ᱠᱮᱫ ᱛᱮ ᱚᱱᱟ ᱫᱚ ᱛᱷᱚᱲᱟ ᱜᱟᱱᱤᱧ ᱵᱟᱹᱜᱤᱭᱮᱫᱟ᱾ ᱤᱥᱠᱮ ᱱᱚᱛᱮ ᱯᱮᱱᱴᱤᱝ ᱥᱮᱫ ᱜᱤᱧ ᱫᱷᱮᱭᱟᱱ ᱠᱮᱫᱟ᱾ ᱟᱪᱪᱷᱟ, ᱴᱷᱤᱠ ᱜᱮᱭᱟ᱾ ᱚᱱᱟ ᱞᱟᱝ ᱜᱟᱞᱢᱟᱨᱟᱣ ᱠᱮᱜᱼᱟ ᱞᱟᱝ, ᱪᱮᱫ ᱞᱮᱠᱟ ᱠᱟᱛᱮ ᱟᱢᱟᱜ ᱠᱮᱨᱤᱭᱟᱨ ᱱᱚᱣᱟ ᱨᱮ ᱵᱮᱱᱟᱣ ᱤᱭᱟᱹ ᱠᱮᱫᱟᱢ, ᱡᱮ ᱪᱮᱫ ᱞᱮᱠᱟ ᱠᱟᱛᱮᱢ ᱪᱮᱫ ᱠᱮᱜᱼᱟ᱾ ᱦᱮᱸ᱾ ᱟᱪᱪᱷᱟ, ᱱᱚᱣᱟ ᱞᱟᱹᱜᱤᱫ ᱛᱮ ᱚᱠᱟᱴᱟᱜ ᱤᱱᱥᱴᱤᱴᱤᱭᱩᱴ ᱨᱮ ᱥᱮ ᱚᱠᱟᱨᱮᱢ ᱯᱟᱲᱦᱟᱣ ᱞᱮᱱᱟ? ᱡᱟᱦᱟᱱᱟᱜ ᱥᱟᱨᱴᱤᱯᱷᱤᱠᱮᱴ ᱠᱚ ᱟᱢᱟᱜ ᱢᱮᱱᱟᱜᱼᱟ ᱥᱮ ᱤᱱᱠᱟ ᱛᱮᱜᱮᱢ ᱯᱮᱱᱴᱤᱝ ᱮᱫᱟ? ᱤᱱᱥᱴᱤᱴᱤᱭᱩᱴ ᱨᱮ ᱱᱚᱜᱼᱚᱭ ᱯᱟᱲᱦᱟᱣ ᱫᱚᱧ ᱯᱟᱲᱦᱟᱣ ᱟᱠᱟᱱ ᱜᱮᱭᱟ᱾ ᱟᱨ ᱮᱱᱛᱮ ᱯᱟᱹᱦᱤᱞ ᱠᱷᱚᱡ ᱜᱮ ᱥᱠᱩᱞ ᱨᱮᱦᱚᱸᱧ ᱯᱟᱲᱦᱟᱣ ᱟᱠᱟᱱ ᱛᱟᱦᱮᱱᱟ, ᱤᱥᱠᱮ ᱵᱟᱫ ᱯᱷᱤᱨ ᱤᱱᱥᱴᱤᱴᱤᱭᱩᱴ ᱨᱮᱧ ᱯᱟᱲᱦᱟᱣ ᱮᱱᱟ᱾ ᱚᱠᱟᱨᱮᱢ ᱯᱟᱲᱦᱟᱣ ᱞᱮᱱᱟ? ᱫᱷᱟᱱᱵᱟᱫᱽ ᱨᱮᱧ ᱯᱟᱲᱦᱟᱣ ᱞᱮᱱᱟ᱾ ᱟᱪᱪᱷᱟ᱾ ᱟᱪᱪᱷᱟ, ᱚᱱᱟ ᱞᱟᱹᱜᱤᱫ ᱡᱟᱦᱟᱸ ᱥᱟᱨᱴᱤᱯᱷᱤᱠᱮᱴ ᱮᱢ ᱧᱟᱢ ᱠᱟᱜ ᱜᱮᱭᱟ? ᱦᱮᱸ, ᱧᱟᱢ ᱜᱮ᱾ ᱯᱮᱱᱴᱤᱝ ᱨᱮᱱᱟᱜ ᱥᱟᱨᱴᱤᱯᱷᱤᱠᱮᱴ ᱮᱢ ᱧᱟᱢ ᱠᱟᱜᱼᱟ? ᱧᱟᱢ ᱜᱮ᱾ ᱟᱪᱪᱷᱟ, ᱴᱷᱤᱠ ᱜᱮᱭᱟ, ᱥᱟᱨᱴᱤᱯᱷᱤᱠᱮᱴ ᱢᱟ ᱢᱮᱱᱟᱜ ᱛᱟᱢ ᱜᱮᱭᱟ, ᱟᱢᱟᱜ ᱥᱟᱨᱴᱤᱯᱷᱤᱠᱮᱴ ᱮᱢ ᱵᱮᱱᱟᱣ ᱦᱚᱪᱚ ᱟᱠᱟᱫᱟᱢ᱾ ᱛᱚᱵᱮ ᱪᱮᱫ ᱠᱚᱢ ᱯᱮᱱᱴᱤᱝ ᱛᱟᱦᱮᱱᱟ ᱟᱢ ᱫᱚ? ᱡᱟᱦᱟᱱᱟᱜ ᱚᱞ ᱛᱟᱦᱮᱱᱟᱢ ᱥᱮ ᱡᱟᱦᱟᱸ ᱡᱮᱢᱚᱱ ᱪᱤᱛᱟᱹᱨ ᱠᱚᱢ ᱵᱮᱱᱟᱣᱟ, ᱡᱟᱦᱟᱸᱭ ᱡᱮᱥᱮ ᱢᱟᱦᱟᱯᱩᱨᱩᱥᱟᱜ ᱥᱮ ᱟᱨᱦᱚᱸ ᱚᱱᱠᱟ ᱢᱟᱱᱮ ᱯᱨᱟᱠᱨᱤᱛᱤ ᱠᱚᱨᱮᱱᱟᱜ ᱡᱟᱦᱟᱱᱟᱜ ᱚᱱᱠᱟ, ᱚᱠᱟᱴᱟᱜ ᱯᱮᱱᱴᱤᱝ ᱟᱢ ᱫᱚᱢ ᱠᱚᱨᱟᱣ ᱛᱟᱦᱮᱱᱟ? ᱚᱞ ᱵᱟᱞᱟ ᱯᱮᱱᱴᱤᱝ ᱱᱚᱣᱟ ᱡᱮᱥᱮ, ᱤᱧ ᱢᱟ ᱦᱟᱸᱜ ᱵᱟᱹᱧ ᱵᱟᱲᱟᱭᱟ, ᱡᱟᱦᱟᱸᱴᱟᱜ ᱫᱚ ᱱᱚᱝᱠᱟ ᱠᱚ ᱚᱞ ᱛᱟᱦᱮᱱᱟ, ᱦᱮᱸ, ᱟᱪᱪᱷᱟᱨ ᱠᱚᱠᱚ ᱚᱞᱟ, ᱟᱨ ᱢᱤᱫᱴᱮᱱ ᱫᱚ ᱪᱤᱛᱨᱚ ᱠᱚ ᱵᱮᱱᱟᱣᱟ᱾ ᱛᱚ ᱚᱠᱟᱴᱟᱜ, ᱵᱟᱱᱟᱨ ᱜᱮᱢ ᱫᱟᱲᱮᱭᱟᱜ ᱛᱟᱦᱮᱸ ᱥᱮ ᱢᱤᱫᱴᱮᱱ? ᱵᱟᱱᱟᱨ ᱜᱤᱧ ᱫᱟᱲᱮᱭᱟᱜ ᱛᱟᱦᱮᱱ ᱜᱮᱭᱟ᱾ ᱢᱟᱱᱮ ᱚᱞ ᱵᱟᱞᱟ ᱦᱚᱸ ᱡᱟᱹᱥᱛᱤ, ᱢᱟᱱᱮ ᱟᱵᱚ ᱱᱤᱭᱟᱹ ᱞᱳᱠᱟᱞ ᱨᱮᱫᱚ ᱡᱟᱹᱥᱛᱤ ᱚᱞ ᱵᱟᱞᱟ ᱜᱮᱠᱚ ᱤᱭᱟᱹᱭ ᱛᱟᱦᱮᱸᱫ ᱥᱮ᱾ ᱟᱪᱪᱷᱟ᱾ ᱟᱫᱚ ᱚᱞ ᱵᱟᱞᱟ ᱦᱚᱸᱧ ᱵᱷᱮᱡᱽ ᱜᱮᱭᱟ ᱟᱨ ᱤᱭᱟᱹ ᱵᱟᱞᱟ ᱦᱚᱸ, ᱵᱟᱱᱟᱨ ᱜᱤᱧ ᱠᱟᱹᱢᱤ ᱛᱟᱦᱮᱱ ᱜᱮᱭᱟ᱾ ᱪᱤᱛᱟᱹᱨ ᱵᱟᱞᱟ ᱦᱚᱸ᱾ ᱟᱫᱚ ᱱᱤᱛᱚᱜ ᱫᱚ ᱡᱮᱢᱚᱱ ᱱᱚᱣᱟ ᱯᱮᱱᱴᱤᱝ ᱨᱮ ᱡᱮ ᱢᱟᱱᱮ ᱚᱱᱠᱟ ᱤᱱᱠᱟᱢ ᱦᱩᱭᱩᱜ ᱠᱟᱱ ᱛᱟᱢᱟ ᱱᱤᱛᱚᱜ ᱫᱚ? ᱦᱮᱸ, ᱤᱱᱠᱟᱢ ᱦᱩᱭᱩᱜ ᱠᱟᱱ ᱜᱮᱭᱟ᱾ ᱟᱫᱚ ᱪᱮᱫ ᱞᱮᱠᱟᱱᱟᱜ ᱮᱢ ᱯᱮᱱᱴᱤᱝ ᱮᱫ ᱛᱮ ᱤᱱᱠᱟᱢ ᱦᱩᱭᱩᱜ ᱠᱟᱱ ᱛᱟᱢᱟ? ᱚᱠᱟ ᱠᱚᱨᱮ, ᱡᱮᱥᱮ ᱫᱚᱠᱟᱱ ᱠᱚᱨᱮ ᱠᱚ ᱯᱮᱱᱴᱤᱝ ᱦᱚᱪᱚᱭᱮᱫ ᱢᱮᱭᱟ ᱥᱮ ᱚᱠᱟ ᱠᱚᱨᱮᱢ ᱯᱮᱱᱴᱤᱝ ᱮᱫᱟ? ᱫᱚᱠᱟᱱ ᱠᱚᱨᱮ ᱫᱚ ᱟᱹᱰᱤ ᱠᱚᱢ ᱜᱮ ᱯᱮᱱᱴᱤᱝ ᱦᱩᱭᱩᱜ ᱛᱟᱦᱮᱱᱟ᱾ ᱚᱱᱟ ᱫᱚ ᱵᱚᱪᱷᱚᱨ ᱨᱮ ᱢᱤᱫ ᱫᱚᱢ ᱜᱮᱠᱚ ᱦᱚᱦᱚᱭ ᱛᱟᱦᱮᱱᱟ ᱯᱮᱱᱴᱤᱝ ᱞᱟᱹᱜᱤᱫ᱾ ᱟᱪᱪᱷᱟ᱾ ᱟᱨ ᱚᱫᱷᱤᱠᱟᱝᱥ ᱫᱚ ᱡᱟᱹᱥᱛᱤ ᱵᱤᱵᱷᱟᱜᱽ ᱠᱚᱨᱮ ᱠᱷᱚᱡ ᱜᱮ ᱠᱟᱹᱢᱤ ᱨᱟᱠᱟᱵ ᱵᱟᱲᱟᱭ ᱛᱟᱦᱮᱱᱟ᱾ ᱟᱪᱪᱷᱟ᱾ ᱟᱨ ᱚᱸᱰᱮ ᱠᱷᱚᱡ ᱜᱤᱧ ᱠᱟᱹᱢᱤ ᱛᱟᱦᱮᱱ᱾ ᱟᱪᱪᱷᱟ, ᱢᱟᱱᱮ ᱡᱟᱦᱟᱸ ᱥᱚᱨᱠᱟᱨᱤ ᱚᱯᱷᱤᱥ ᱠᱷᱚᱱᱟᱜ? ᱦᱮᱸ, ᱥᱚᱨᱠᱟᱨᱤ ᱚᱯᱷᱤᱥ ᱠᱷᱚᱱᱟᱜ᱾ ᱟᱫᱚ ᱚᱸᱰᱮ ᱠᱷᱚᱱᱟᱜ ᱫᱚ ᱪᱮᱫ ᱞᱮᱠᱟ ᱤᱭᱟᱹ ᱫᱚᱠᱚ ᱮᱢᱟᱢ ᱛᱟᱦᱮᱱᱟ, ᱡᱟᱦᱟᱸ ᱪᱮᱫ ᱤᱧ ᱢᱮᱱᱟ, ᱪᱮᱫ ᱞᱮᱠᱟ ᱠᱟᱹᱢᱤ ᱠᱚ ᱮᱢᱟᱢ ᱛᱟᱦᱮᱱᱟ ᱚᱸᱰᱮ ᱠᱷᱚᱱᱟᱜ ᱫᱚ? ᱚᱸᱰᱮ ᱠᱷᱚᱡ ᱫᱚ ᱠᱟᱹᱢᱤ ᱫᱚ ᱢᱟᱱᱮ ᱴᱷᱤᱠᱟᱹ ᱞᱮᱠᱟᱧ ᱨᱟᱠᱟᱵ ᱛᱟᱦᱮᱱᱟ᱾ ᱟᱪᱪᱷᱟ᱾ ᱟᱨ ᱚᱠᱚᱭ ᱥᱟᱞᱟᱜ ᱮᱢ ᱥᱚᱢᱯᱚᱨᱠ ᱛᱟᱦᱮᱱᱟ ᱚᱸᱰᱮ? ᱪᱮᱫ ᱞᱮᱠᱟ ᱠᱟᱛᱮ, ᱡᱮᱢᱚᱱ ᱱᱤᱛᱚᱜ ᱡᱟᱦᱟᱸᱭ ᱱᱟᱣᱟ ᱡᱩᱫᱤ ᱯᱮᱱᱴᱤᱝ ᱯᱷᱤᱞᱰ ᱨᱮ ᱡᱟᱦᱟᱸᱭ ᱦᱤᱡᱩᱜ ᱠᱚ ᱢᱮᱱᱟ ᱱᱤᱛᱚᱜ, ᱱᱤᱛᱚᱜ ᱠᱚᱲᱟ ᱠᱚ, ᱛᱚ ᱩᱱᱠᱩ ᱡᱩᱫᱤ ᱩᱱᱠᱩ ᱠᱚ ᱢᱮᱱᱟ ᱡᱮ ᱥᱚᱨᱠᱟᱨᱤ ᱯᱮᱱᱴᱤᱝ ᱦᱚᱸ ᱤᱧ ᱦᱟᱛᱟᱣᱟ, ᱥᱚᱨᱠᱟᱨ ᱥᱮᱫ ᱠᱷᱚᱱ ᱡᱟᱦᱟᱸ ᱠᱚ ᱯᱮᱱᱴ ᱦᱚᱪᱚᱭᱮᱫ ᱠᱚᱣᱟ, ᱚᱱᱟ ᱦᱚᱸ ᱤᱧ ᱦᱟᱛᱟᱣᱟ, ᱛᱚ ᱚᱠᱚᱭ ᱥᱟᱞᱟᱜ ᱥᱚᱢᱯᱚᱨᱠ ᱦᱩᱭᱩᱜ ᱛᱟᱠᱚᱣᱟ ᱚᱱᱟ ᱞᱟᱹᱜᱤᱫ ᱫᱚ? ᱚᱱᱟ ᱞᱟᱹᱜᱤᱫ ᱫᱚ ᱡᱮᱭᱥᱮ, ᱢᱟᱱ ᱞᱤᱭᱟ ᱡᱟᱦᱟᱸᱴᱟᱜ ᱵᱤᱵᱷᱟᱜᱽ ᱠᱷᱚᱱᱮᱢ ᱦᱟᱛᱟᱣᱟ, ᱡᱮᱭᱥᱮ ᱱᱟᱨᱮᱜᱟ ᱵᱤᱵᱷᱟᱜᱽ ᱠᱷᱚᱱᱮᱢ ᱦᱟᱛᱟᱣᱟ, ᱛᱚ ᱚᱸᱰᱮ ᱫᱚ BDO ᱥᱟᱶ ᱧᱟᱯᱟᱢᱚᱜ ᱦᱩᱭᱩᱜ ᱛᱟᱦᱮᱱᱟ᱾ ᱟᱪᱪᱷᱟ᱾ ᱚᱱᱠᱟ ᱜᱮ ᱥᱟᱱᱟᱢ ᱵᱤᱵᱷᱟᱜᱽ ᱨᱮᱱ ᱡᱟᱦᱟᱸ ᱞᱟᱹᱴᱩ ᱚᱯᱷᱤᱥᱟᱨ ᱢᱮᱱᱟᱜ ᱠᱚᱣᱟ, ᱩᱱᱠᱩ ᱥᱟᱶ ᱜᱮ ᱧᱟᱯᱟᱢᱚᱜ ᱦᱩᱭᱩᱜᱼᱟ᱾ ᱦᱮᱸ᱾ ᱟᱨ ᱩᱱᱠᱩ ᱴᱷᱮᱱ ᱜᱟᱞᱢᱟᱨᱟᱣ ᱠᱟᱛᱮ ᱜᱮ ᱮᱱᱛᱮ ᱪᱮᱫ ᱞᱮᱠᱟ ᱟᱢᱮᱢ ᱜᱟᱞᱢᱟᱨᱟᱣ ᱠᱚᱣᱟ, ᱚᱱᱟ ᱦᱤᱥᱟᱹᱵ ᱜᱮ ᱠᱟᱹᱢᱤ ᱠᱚ ᱮᱢᱟᱣᱟᱢᱟ᱾ ᱟᱪᱪᱷᱟ, ᱪᱮᱫ ᱞᱮᱠᱟ ᱩᱱᱠᱩ ᱯᱩᱭᱥᱟᱹ ᱠᱚ ᱮᱢᱚᱜ ᱛᱟᱦᱮᱱᱟ ᱯᱮᱱᱴᱤᱝ ᱨᱮ? ᱢᱟᱱᱮ ᱟᱪᱪᱷᱟᱨ ᱞᱮᱠᱟ ᱛᱮᱠᱚ ᱮᱢᱚᱜ ᱛᱟᱦᱮᱱᱟ ᱥᱮ ᱟᱪᱪᱷᱟᱨ ᱚᱱᱩᱥᱟᱨ ᱥᱮ ᱪᱮᱫ ᱦᱤᱥᱟᱹᱵ ᱛᱮ ᱯᱚᱭᱥᱟ ᱠᱚ ᱮᱢᱚᱜ ᱛᱟᱦᱮᱱᱟ? ᱩᱱᱠᱩ ᱫᱚ ᱟᱠᱪᱷᱚᱨ ᱦᱤᱥᱟᱹᱵ ᱛᱮᱫᱚ ᱵᱟᱠᱚ ᱮᱢᱚᱜ ᱛᱟᱦᱮᱱᱟ, ᱩᱱᱠᱩ ᱫᱚ ᱥᱠᱚᱭᱟᱨ ᱯᱷᱤᱴ ᱦᱤᱥᱟᱹᱵ ᱛᱮᱠᱚ ᱮᱢᱚᱜ ᱛᱟᱦᱮᱱᱟ᱾ ᱟᱪᱪᱷᱟ, ᱟᱪᱪᱷᱟ᱾ ᱦᱮᱸ᱾ ᱡᱮᱭᱥᱮ ᱯᱨᱚᱪᱟᱨ ᱯᱨᱚᱥᱟᱨ ᱨᱮᱭᱟᱜ ᱫᱚ ᱥᱠᱚᱭᱟᱨ ᱯᱷᱤᱴ ᱛᱮ ᱪᱟᱞᱟᱜ ᱛᱟᱦᱮᱱᱟ᱾ ᱟᱨ ᱪᱤᱛᱟᱹᱨ ᱨᱮᱭᱟᱜ ᱦᱚᱸ ᱚᱱᱟ ᱛᱤᱱᱟᱹᱜ ᱯᱨᱚᱪᱟᱨ ᱯᱨᱚᱥᱟᱨ ᱨᱮᱭᱟᱜ ᱠᱟᱱᱟ, ᱚᱱᱟ ᱠᱷᱚᱡ ᱫᱚ ᱛᱷᱚᱲᱟ ᱵᱟᱲᱦᱟᱣ ᱧᱚᱜ ᱠᱟᱛᱮ ᱠᱚ ᱮᱢᱚᱜ ᱛᱟᱦᱮᱱᱟ ᱚᱱᱟ ᱨᱮᱭᱟᱜ ᱫᱚ᱾ ᱟᱪᱪᱷᱟ, ᱢᱟ, ᱚᱱᱟ ᱠᱚᱢᱟ ᱞᱟᱝ ᱜᱟᱞᱢᱟᱨᱟᱣ ᱠᱮᱫ᱾ ᱟᱪᱪᱷᱟ, ᱢᱤᱫᱴᱮᱱ ᱤᱧ ᱠᱩᱞᱤ ᱢᱮᱭᱟ, ᱮᱥᱮ ᱫᱚ ᱦᱟᱸᱜ ᱦᱚᱲ ᱵᱟᱠᱚ ᱞᱟᱹᱭ ᱛᱟᱦᱮᱱᱟ ᱱᱚᱣᱟ ᱵᱟᱵᱚᱫ ᱛᱮᱫᱚ, ᱡᱟᱦᱟᱸ ᱱᱤᱛ ᱤᱧ ᱠᱩᱞᱤᱭᱮᱫ ᱢᱮᱭᱟ᱾ ᱟᱫᱚ ᱮᱱᱛᱮ ᱨᱮᱦᱚᱸ ᱢᱚᱴᱟᱢᱩᱴᱤ ᱟᱢ ᱞᱟᱹᱭ ᱛᱟᱞᱟᱝ ᱢᱮ ᱡᱮ ᱱᱚᱣᱟ ᱡᱟᱦᱟᱸᱢ ᱯᱮᱱᱴᱤᱝ ᱮᱫᱼᱟ ᱱᱤᱛᱚᱜ, ᱡᱮᱢᱚᱱ ᱢᱮᱱᱟᱢ ᱥᱚᱨᱠᱟᱨᱤ ᱚᱯᱷᱤᱥ ᱠᱷᱚᱡ ᱦᱚᱸᱧ ᱦᱟᱛᱟᱣ ᱛᱟᱦᱮᱱᱟ, ᱥᱮ ᱟᱨᱦᱚᱸ ᱟᱯᱱᱟᱨ ᱛᱮᱦᱚᱸ ᱫᱚᱠᱟᱱ ᱠᱚᱨᱮᱱᱟᱜ ᱦᱚᱸᱧ ᱯᱮᱱᱴᱤᱝ ᱛᱟᱦᱮᱱᱟ, ᱥᱮ ᱟᱨᱦᱚᱸ ᱠᱳᱢᱯᱟᱱᱤ ᱠᱚᱦᱚᱸ ᱠᱚ ᱮᱢᱟᱢ ᱛᱟᱦᱮᱱᱟ ᱥᱮ ᱠᱳᱢᱯᱟᱱᱤ ᱠᱚ ᱥᱮ ᱚᱱᱠᱟ ᱫᱚ? ᱦᱮᱸ, ᱠᱳᱢᱯᱟᱱᱤ ᱵᱟᱞᱟ ᱦᱚᱸ, ᱡᱮᱭᱥᱮ SCC ᱦᱩᱭᱱᱟ, ᱟᱞᱴᱨᱟᱴᱮᱠ, ᱱᱤᱭᱟᱹ ᱠᱚᱦᱚᱸ ᱟᱭᱢᱟ ᱠᱤᱪᱷᱩ ᱠᱟᱹᱢᱤ ᱠᱟᱱ ᱜᱮᱭᱟ᱾ ᱡᱟᱦᱟᱸ ᱫᱮᱣᱟᱞ ᱠᱚᱨᱮ ᱯᱮᱱᱴᱤᱝ ᱛᱟᱦᱮᱱᱟ, ᱡᱮᱭᱥᱮ ᱥᱤᱢᱮᱱᱴ ᱠᱚᱨᱮᱱᱟᱜ᱾ ᱞᱟᱹᱴᱩ ᱞᱟᱹᱴᱩ ᱫᱮᱣᱟᱞ ᱨᱮ ᱯᱮᱱᱴᱤᱝᱚᱜ ᱛᱟᱦᱮᱱᱟ, ᱚᱱᱟ ᱠᱚᱦᱚᱸ᱾ ᱦᱮᱸ, ᱥᱮ ᱨᱳᱰ ᱠᱚᱨᱮᱱᱟᱜ ᱡᱟᱦᱟᱸ ᱠᱚ ᱯᱮᱱᱴᱤᱝ ᱛᱟᱦᱮᱱᱟ, ᱢᱚᱝᱜᱤᱭᱟ ᱥᱴᱤᱞ ᱠᱚᱨᱮᱱᱟᱜ᱾ ᱥᱟᱱᱟᱢ ᱨᱮᱭᱟᱜ ᱜᱮ᱾ ᱟᱪᱪᱷᱟ, ᱛᱟᱦᱞᱮ ᱛᱤᱱᱟᱹᱜ ᱮᱢ ᱤᱱᱠᱟᱢ ᱛᱟᱞᱟᱝ ᱛᱟᱦᱮᱱᱟ ᱢᱟᱹᱦᱱᱟᱹ ᱨᱮ, ᱥᱮ ᱢᱟᱹᱦᱱᱟᱹ ᱨᱮ ᱛᱤᱱᱟᱹᱜ ᱜᱟᱱ? ᱚᱱᱮ ᱠᱚ ᱢᱮᱱ ᱞᱮᱠᱟ, ᱤᱱᱠᱟᱢ ᱫᱚ ᱮᱱᱛᱮᱫ ᱵᱟᱠᱚ ᱞᱟᱹᱭ ᱛᱟᱦᱮᱱᱟ, ᱯᱷᱤᱨ ᱵᱷᱤ ᱡᱚᱠᱷᱚᱱ ᱠᱩᱞᱤ ᱠᱤᱫᱤᱧ ᱠᱷᱟᱡ ᱫᱚ ᱞᱟᱹᱭ ᱫᱚᱨᱠᱟᱨ ᱟᱨ ᱩᱪᱤᱛ ᱵᱮᱱᱟᱜ ᱠᱟᱱᱟ᱾ ᱛᱚ ᱚᱱᱮ ᱢᱟᱹᱦᱱᱟᱹ ᱨᱮ ᱢᱟᱱᱮ ᱢᱤᱫᱴᱮᱱ ᱜᱟᱹᱰᱤ ᱦᱤᱡᱩᱜ ᱞᱮᱠᱟ ᱜᱮ᱾ ᱟᱪᱪᱷᱟ, ᱟᱪᱪᱷᱟ᱾ ᱦᱩᱭᱩᱜ ᱛᱟᱦᱮᱱ᱾ ᱛᱟᱦᱞᱮ ᱯᱮᱱᱴᱤᱝ ᱛᱮ ᱢᱤᱫᱴᱮᱱ ᱜᱟᱹᱰᱤ ᱦᱤᱡᱩᱜ ᱞᱮᱠᱟᱱ ᱦᱩᱭᱩᱜ ᱛᱟᱦᱮᱱᱟ᱾ ᱛᱟᱦᱞᱮ ᱤᱧ ᱢᱟ ᱱᱚᱣᱟ ᱦᱚᱸᱛᱚᱧ ᱢᱮᱱ ᱫᱟᱲᱮᱭᱟᱜᱼᱟ ᱡᱮ ᱢᱤᱫᱴᱮᱱ ᱢᱟᱱᱮ ᱱᱚᱠᱨᱤ ᱞᱮᱠᱟ ᱜᱮ᱾ ᱦᱮᱸ, ᱱᱚᱠᱨᱤ ᱢᱤᱫᱴᱮᱱ ᱞᱮᱠᱟ ᱜᱮ᱾ ᱡᱟᱦᱟᱸᱭ ᱠᱚ ᱱᱚᱠᱨᱤᱭᱮᱫᱟ ᱚᱱᱠᱟ ᱜᱮ᱾ ᱛᱚᱵᱮ ᱴᱷᱤᱠ ᱜᱮᱭᱟ, ᱟᱹᱰᱤ ᱞᱟᱝ ᱜᱟᱞᱢᱟᱨᱟᱣ ᱠᱮᱜᱼᱟ᱾ ᱛᱚᱵᱮ ᱢᱩᱪᱟᱹᱫ ᱥᱮᱫ ᱞᱟᱝ ᱤᱫᱤᱭᱟ ᱱᱤᱛᱚᱜ ᱫᱚ᱾ ᱛᱚ ᱢᱤᱫᱴᱮᱱ ᱢᱩᱪᱟᱹᱫ ᱨᱮ ᱟᱢ ᱱᱚᱣᱟ ᱠᱩᱞᱤᱧ ᱢᱮᱱᱫᱟ, ᱡᱮᱥᱮ ᱱᱤᱛᱚᱜ ᱟᱵᱚ ᱥᱟᱱᱛᱟᱞ ᱥᱚᱢᱟᱡᱽ ᱨᱮᱱ ᱠᱚᱲᱟ ᱠᱚ ᱡᱮᱢᱚᱱ ᱦᱟᱹᱡᱨᱤ ᱠᱟᱹᱢᱤ ᱠᱚ ᱪᱟᱞᱟᱜ ᱠᱟᱱᱟ, ᱥᱮ ᱟᱨᱦᱚᱸ ᱮᱴᱟᱜᱟᱜ ᱱᱚᱝᱠᱟ ᱠᱚ ᱠᱟᱹᱢᱤᱭᱮᱫᱼᱟ ᱠᱚ, ᱡᱟᱦᱟᱸ ᱫᱚ ᱯᱟᱨᱚᱢᱯᱚᱨᱤᱠ ᱠᱟᱹᱢᱤ ᱡᱟᱦᱟᱸ ᱠᱟᱱ ᱛᱟᱵᱚᱱᱟ ᱟᱵᱚ ᱦᱟᱯᱲᱟᱢ ᱠᱷᱚᱱᱟᱜ᱾ ᱛᱚ ᱡᱮᱢᱚᱱ ᱟᱢ ᱢᱟ ᱮᱴᱟᱜ ᱠᱟᱹᱢᱤᱢ ᱥᱟᱵ ᱟᱠᱟᱫ ᱛᱟᱵᱚᱱᱟ, ᱛᱚ ᱱᱚᱣᱟᱛᱮ ᱵᱷᱟᱹᱜᱤᱢ ᱠᱟᱢᱟᱣ ᱮᱫᱟ᱾ ᱛᱚ ᱮᱴᱟᱜ ᱡᱟᱦᱟᱸᱭ ᱱᱟᱣᱟᱱ ᱠᱚᱲᱟ ᱠᱚ, ᱩᱱᱠᱩ ᱠᱚ ᱪᱮᱫ ᱠᱚᱢ ᱢᱮᱛᱟ ᱠᱚᱣᱟ ᱡᱮ ᱱᱚᱣᱟ ᱠᱚ ᱠᱷᱚᱡ ᱦᱚᱸ ᱤᱱᱠᱟᱢ ᱦᱩᱭ ᱫᱟᱲᱮᱭᱟᱜᱼᱟ, ᱚᱱᱠᱟ ᱪᱮᱫ ᱮᱢ ᱢᱮᱛᱟ ᱠᱚᱣᱟ ᱩᱱᱠᱩ ᱠᱚ? ᱤᱧ ᱱᱤᱭᱟᱹ ᱜᱮ ᱢᱮᱱ ᱥᱟᱱᱟᱧᱟ, ᱡᱮᱥᱮ ᱡᱟᱦᱟᱸ ᱛᱤᱱᱟᱹᱜ ᱜᱮ ᱟᱵᱚᱨᱮᱱ ᱠᱚ ᱚᱞᱚᱜ ᱯᱟᱲᱦᱟᱜ ᱠᱟᱱᱟ ᱠᱚ, ᱯᱷᱤᱨ ᱞᱟᱥᱴ ᱨᱮ ᱦᱟᱹᱡᱨᱤ ᱠᱟᱹᱢᱤ ᱠᱚ ᱪᱟᱞᱟᱜ ᱠᱟᱱᱟ ᱥᱮ ᱦᱟᱥᱟ ᱠᱚᱠᱚ ᱞᱟᱭᱮᱫᱟ, ᱛᱚ ᱛᱷᱚᱲᱟ ᱜᱟᱱ ᱡᱮᱥᱮ ᱟᱢᱟᱜ ᱱᱮᱛᱟᱨ ᱫᱚᱠᱚ ᱧᱮᱞ ᱛᱟᱦᱮᱱᱟ ᱟᱯᱱᱟᱨ ᱦᱟᱛ ᱨᱮᱭᱟᱜ ᱮᱠᱥᱯᱤᱨᱤᱭᱮᱱᱥ, ᱡᱟᱦᱟᱸ ᱟᱢᱟᱜ ᱦᱩᱱᱟᱹᱨ ᱢᱮᱱᱟᱜᱼᱟ, ᱚᱱᱟᱨᱮ ᱛᱷᱚᱲᱟ ᱜᱟᱱ ᱫᱷᱮᱭᱟᱱᱟᱜ ᱢᱮ, ᱛᱚ ᱚᱴᱳᱢᱮᱴᱤᱠ ᱟᱢ ᱞᱟᱦᱟ ᱥᱮᱫ ᱮᱢ ᱥᱮᱱ ᱫᱟᱲᱮᱭᱟᱜᱼᱟ ᱚᱱᱟ ᱡᱟᱭᱜᱟ ᱨᱮ᱾ ᱟᱫᱚ ᱟᱵᱚ ᱠᱚᱨᱮᱱ ᱠᱚᱲᱟ ᱠᱚ ᱡᱮᱥᱮ ᱯᱟᱲᱦᱟᱣ ᱠᱟᱛᱮ ᱵᱟᱠᱚ ᱫᱷᱮᱭᱟᱱᱟᱜ ᱠᱟᱱᱟ, ᱟᱠᱚᱣᱟᱜ ᱦᱚᱵᱤ ᱪᱮᱫ ᱠᱟᱱ ᱛᱟᱠᱚᱣᱟ ᱚᱱᱟᱨᱮ ᱵᱟᱠᱚ ᱫᱷᱮᱭᱟᱱ ᱫᱟᱠᱚ᱾ ᱚᱱᱟ ᱤᱭᱟᱹᱛᱮ ᱟᱵᱚ ᱫᱚ ᱟᱨ ᱠᱟᱹᱴᱤᱡ ᱥᱚᱪᱟᱣ ᱨᱮᱜᱮ ᱵᱚᱱ ᱛᱟᱦᱮᱱ ᱠᱟᱱᱟ ᱥᱮ, ᱚᱱᱟ ᱤᱭᱟᱹᱛᱮ ᱞᱟᱦᱟ ᱥᱮᱫ ᱵᱟᱵᱚᱱ ᱥᱮᱱ ᱫᱟᱲᱮᱭᱟᱜ ᱠᱟᱱᱟ᱾ ᱦᱮᱸ, ᱡᱮᱢᱚᱱ ᱟᱹᱰᱤᱜᱟᱱ ᱟᱵᱚ ᱢᱮᱱᱟᱜ ᱵᱚᱱᱟ, ᱯᱟᱲᱦᱟᱜ ᱠᱟᱱᱟ ᱵᱚᱱ, ᱡᱮᱢᱚᱱ ᱟᱢ ᱦᱚᱸᱢ ᱯᱟᱲᱦᱟᱣᱱᱟ, ᱛᱚ ᱯᱟᱲᱦᱟᱣ ᱠᱟᱛᱮ ᱡᱮᱢᱚᱱ ᱟᱢᱟᱜ ᱫᱚ ᱟᱨᱢᱤ ᱵᱮᱱᱟᱜ ᱨᱮᱱᱟᱜ ᱛᱟᱦᱮᱸ ᱠᱟᱱᱟ, ᱚᱱᱠᱟᱜᱮ ᱟᱨᱦᱚᱸ ᱮᱴᱟᱜ ᱠᱚᱣᱟᱜ ᱡᱟᱦᱟᱸ ᱰᱚᱠᱴᱚᱨ ᱵᱮᱱᱟᱜ ᱨᱮᱱᱟᱜ ᱛᱟᱦᱮᱱ ᱠᱟᱱᱟ, ᱡᱟᱦᱟᱸᱭ ᱫᱚ ᱤᱧᱡᱤᱱᱤᱭᱟᱨ ᱵᱮᱱᱟᱜ ᱨᱮᱱᱟᱜ ᱛᱟᱦᱮᱱ ᱠᱟᱱ ᱛᱟᱠᱚᱣᱟ, ᱡᱟᱦᱟᱸ ᱫᱚ ᱟᱨᱦᱚᱸ ᱴᱤᱪᱟᱨ ᱵᱮᱱᱟᱜ ᱨᱮᱱᱟᱜ ᱛᱟᱦᱮᱸ ᱠᱟᱱ ᱛᱟᱠᱚᱣᱟ᱾ ᱛᱚ ᱱᱚᱝᱠᱟ ᱦᱩᱭᱩᱜ ᱠᱟᱱᱟ ᱡᱮ ᱡᱟᱦᱟᱸᱭ ᱠᱚ ᱩᱱᱟᱹᱜ ᱠᱚ ᱯᱟᱲᱦᱟᱣ, ᱢᱟᱱᱮ ᱯᱟᱲᱦᱟᱜ ᱠᱟᱱᱟ ᱠᱚ, ᱟᱨ ᱡᱩᱫᱤ ᱩᱱᱤ ᱟᱭᱟᱜ ᱡᱟᱦᱟᱸ ᱩᱫᱽᱫᱮᱥ ᱛᱟᱦᱮᱱ ᱠᱟᱱ ᱛᱟᱭᱟ ᱵᱮᱱᱟᱜ ᱨᱮᱱᱟᱜ, ᱚᱱᱟ ᱡᱩᱫᱤ ᱵᱟᱭ ᱵᱮᱱᱟᱜ ᱠᱟᱱᱟ, ᱛᱚᱵᱮ ᱦᱟᱸᱜ ᱩᱱᱤᱭᱟᱜ ᱫᱚ ᱵᱚᱦᱚᱜ ᱵᱟᱹᱲᱤᱡᱚᱜ ᱠᱟᱱ ᱛᱟᱭᱟ᱾ ᱵᱚᱦᱚᱜ ᱵᱟᱹᱲᱤᱡᱚᱜ ᱠᱟᱱ ᱛᱟᱭᱟ᱾ ᱛᱚ ᱩᱱᱤ ᱢᱮᱱᱟ, "ᱪᱟᱹᱠᱨᱤ ᱵᱟᱹᱧ ᱧᱟᱢ ᱞᱮᱫᱟ, ᱪᱮᱫ ᱦᱚᱸ ᱵᱟᱝ ᱦᱩᱭ ᱞᱮᱱ ᱛᱤᱧᱟᱹ, ᱤᱧ ᱫᱚᱧ ᱵᱮᱠᱟᱨ ᱮᱱᱟ᱾" ᱦᱮᱸ, ᱵᱮᱠᱟᱨ ᱮᱱᱟᱹᱧ᱾ ᱟᱫᱚ ᱩᱱᱤ ᱫᱚ ᱦᱟᱺᱰᱤ ᱯᱟᱹᱨᱣᱟᱹ ᱧᱩᱭ ᱮᱦᱚᱵ ᱠᱮᱫ ᱜᱮ, ᱟᱨ ᱢᱟᱱᱮ ᱩᱱᱤ ᱫᱚ ᱪᱮᱫ ᱦᱚᱸ ᱵᱟᱭ ᱠᱟᱹᱢᱤᱭᱟ ᱦᱟᱸᱜ᱾ ᱟᱫᱚ ᱟᱨ ᱟᱛᱳ ᱚᱲᱟᱜ ᱨᱮᱱ ᱦᱚᱸ ᱦᱚᱲ ᱠᱚ ᱢᱮᱱᱟ ᱡᱮ ᱩᱱᱤ ᱫᱚ ᱦᱟᱸᱜ ᱮ ᱵᱮᱠᱟᱨ ᱮᱱᱟ, ᱡᱮ ᱩᱱᱤ ᱫᱚ ᱯᱟᱲᱦᱟᱣ ᱠᱟᱛᱮ ᱵᱮᱠᱟᱨ ᱮᱱᱟᱭ᱾ ᱛᱚ ᱱᱚᱜᱼᱚ ᱱᱤᱭᱟᱹ ᱵᱟᱵᱚᱫ ᱛᱮ ᱱᱟᱥᱮᱭᱟᱜ ᱞᱟᱹᱭ ᱢᱮ, ᱡᱮᱢᱚᱱ ᱟᱹᱰᱤᱜᱟᱱ ᱱᱤᱛᱚᱜ ᱦᱟᱸᱜ ᱜᱤᱫᱽᱨᱟᱹ ᱠᱚ ᱵᱟᱠᱚ ᱯᱟᱲᱦᱟᱣ ᱦᱚᱪᱚᱭᱮᱫ ᱠᱚᱣᱟ, ᱱᱚᱣᱟ ᱠᱷᱟᱹᱛᱤᱨ ᱛᱮ ᱵᱟᱠᱚ ᱯᱟᱲᱦᱟᱣ ᱦᱚᱪᱚᱭᱮᱫ ᱠᱚᱣᱟ, ᱢᱮᱱᱟ ᱠᱚ ᱤᱧ ᱨᱮᱱ ᱱᱚᱠᱨᱤ ᱪᱟᱹᱠᱨᱤ ᱢᱟ ᱵᱟᱝ ᱦᱩᱭᱩᱜ ᱠᱟᱱᱟ᱾ ᱛᱚᱵᱮ ᱪᱮᱫ ᱟᱢ, ᱡᱩᱫᱤ ᱟᱢ ᱵᱟᱢ ᱯᱟᱲᱦᱟᱣ ᱠᱚᱜᱼᱟ, ᱛᱚᱵᱮ ᱦᱟᱸᱜ ᱱᱚᱣᱟ ᱯᱮᱱᱴᱤᱝ ᱠᱚᱢ ᱫᱟᱲᱮᱭᱟᱜ ᱠᱮᱭᱟ? ᱵᱟᱹᱧ ᱫᱟᱲᱮᱭᱟᱜ ᱠᱮᱭᱟ᱾ ᱡᱮᱥᱮ ᱡᱩᱫᱤ ᱵᱟᱹᱧ ᱯᱟᱲᱦᱟᱣ ᱠᱚᱜ ᱠᱮᱭᱟ, ᱛᱚ ᱱᱤᱭᱟᱹ ᱯᱮᱱᱴᱤᱝ ᱦᱚᱸ ᱵᱟᱹᱧ ᱫᱟᱲᱮᱭᱟᱜ ᱠᱮᱭᱟ ᱥᱮ ᱠᱟᱹᱢᱤ ᱦᱚᱸ ᱵᱟᱹᱧ ᱨᱟᱠᱟᱵ ᱫᱟᱲᱮ ᱠᱮᱭᱟ᱾ ᱪᱮᱫᱟᱜ ᱥᱮ ᱮᱱᱛᱮ ᱫᱤᱥᱚᱢ ᱨᱮ ᱪᱮᱫ ᱦᱩᱭᱩᱜ ᱠᱟᱱᱟ, ᱚᱱᱟ ᱠᱚᱫᱚ ᱵᱟᱫ ᱦᱚᱸᱢ ᱵᱩᱡᱽ ᱫᱟᱲᱮᱭᱟᱜᱼᱟ᱾ ᱯᱟᱲᱦᱟᱜ ᱟᱢ, ᱛᱚᱵᱮ ᱟᱹᱱᱤᱡ ᱜᱮ ᱱᱤᱭᱟᱹ ᱠᱚᱫᱚ ᱵᱩᱡᱩᱜᱚᱜ ᱛᱟᱦᱮᱱ᱾ ᱛᱚᱵᱮ ᱴᱷᱤᱠ ᱜᱮᱭᱟ ᱵᱚᱭᱦᱟ, ᱟᱹᱰᱤ ᱟᱹᱰᱤ ᱥᱟᱨᱦᱟᱣ᱾ ᱟᱨ ᱫᱤᱥᱚᱢ ᱦᱚᱲ ᱠᱚ ᱤᱧ ᱱᱚᱣᱟᱧ ᱢᱮᱛᱟ ᱯᱮᱭᱟ, ᱡᱮᱢᱚᱱ ᱱᱩᱭ ᱯᱮ ᱧᱮᱞ ᱠᱮᱫᱮᱭᱟ ᱡᱮ ᱱᱩᱭ ᱱᱚᱠᱨᱤ ᱨᱮᱱᱟᱜ ᱢᱚᱱᱮ ᱢᱟ ᱛᱟᱦᱮᱸ ᱠᱟᱱ ᱛᱟᱭ ᱜᱮ, ᱞᱮᱠᱤᱱ ᱱᱚᱠᱨᱤ ᱵᱟᱝ ᱦᱩᱭ ᱞᱮᱱ ᱛᱟᱭᱟ, ᱛᱚ ᱱᱩᱭ ᱪᱮᱫ ᱮ ᱪᱤᱠᱟᱹ ᱠᱮᱫᱟ? ᱟᱭᱟᱜ ᱦᱚᱵᱤ ᱡᱟᱦᱟᱸ ᱛᱟᱦᱮᱸ ᱠᱟᱱ ᱛᱟᱭᱟ, ᱚᱱᱟ ᱦᱚᱵᱤ ᱨᱮ ᱫᱷᱮᱭᱟᱱᱮ ᱮᱢ ᱠᱮᱫᱟ᱾ ᱡᱮᱢᱚᱱ ᱱᱩᱭ ᱯᱮᱱᱴᱤᱝ ᱨᱮᱱᱟᱜ ᱦᱚᱵᱤ ᱛᱟᱦᱮᱸ ᱠᱟᱱ ᱛᱟᱭᱟ, ᱯᱮᱱᱴᱤᱝ ᱨᱮᱱᱟᱜ ᱢᱚᱱᱮ ᱛᱟᱦᱮᱸ ᱠᱟᱱ ᱛᱟᱭᱟ, ᱚᱱᱟᱨᱮ ᱫᱷᱮᱭᱟᱱᱮ ᱮᱢ ᱠᱮᱫᱟ᱾ ᱟᱨ ᱯᱮᱱᱴᱤᱝ ᱠᱷᱚᱡ ᱜᱮ ᱱᱤᱛᱮ ᱠᱟᱢᱟᱣᱮᱫᱼᱟ᱾ ᱚᱱᱮ ᱤᱧ ᱞᱟᱹᱭ ᱠᱮᱫ ᱞᱮᱠᱟ ᱥᱮ ᱟᱡ ᱮ ᱞᱟᱹᱭ ᱠᱮᱫ ᱞᱮᱠᱟ, ᱢᱤᱫᱴᱮᱱ ᱱᱚᱠᱨᱤ ᱥᱚᱢᱟᱱ ᱩᱱᱤ ᱢᱟᱹᱦᱱᱟᱹ ᱨᱮᱭ ᱠᱟᱢᱟᱣ ᱛᱟᱦᱮᱱᱟ᱾ ᱛᱚ ᱟᱵᱚ ᱦᱚᱸ ᱟᱵᱚᱣᱟᱜ ᱡᱟᱦᱟᱸ ᱦᱚᱵᱤ ᱛᱟᱦᱮᱱᱟ, ᱡᱟᱦᱟᱸ ᱫᱚ ᱯᱷᱩᱴᱵᱚᱞ ᱠᱷᱮᱞ ᱨᱮᱱᱟᱜ ᱢᱚᱱᱮ ᱛᱟᱦᱮᱱ ᱛᱟᱵᱚᱱᱟ, ᱛᱚ ᱵᱮᱥᱛᱮ ᱯᱷᱩᱴᱵᱚᱞ ᱵᱚᱱ ᱠᱷᱮᱞᱳᱜ ᱢᱟ, ᱦᱟᱺᱰᱤ ᱯᱟᱹᱨᱣᱟᱹ ᱠᱚᱫᱚ ᱵᱟᱵᱚᱱ ᱧᱩᱭ ᱢᱟ, ᱥᱮ ᱟᱨᱦᱚᱸ ᱡᱟᱦᱟᱱᱟᱜ ᱜᱮ ᱟᱯᱮᱭᱟᱜ ᱢᱚᱱᱮ ᱢᱮᱱᱟᱜᱼᱟ, ᱡᱮᱢᱚᱱ ᱡᱩᱫᱤ ᱡᱟᱦᱟᱸᱭ ᱡᱩᱫᱤ ᱜᱟᱹᱰᱤ ᱢᱤᱥᱛᱨᱤ, ᱜᱟᱹᱰᱤ ᱡᱩᱛ ᱠᱚᱨᱮ ᱴᱷᱤᱠ ᱯᱮ ᱵᱩᱡᱷᱟᱹᱣᱟ, ᱩᱱᱠᱩ ᱜᱟᱹᱰᱤ ᱢᱤᱥᱛᱨᱤ ᱪᱮᱫ ᱛᱟᱵᱚᱱ ᱯᱮ, ᱥᱮ ᱟᱨᱦᱚᱸ ᱡᱟᱦᱟᱸᱭ ᱴᱮᱞᱟᱨ, ᱡᱟᱦᱟᱸᱭ ᱡᱩᱫᱤ ᱥᱤᱞᱟᱹᱭ, ᱠᱟᱯᱲᱟ ᱥᱤᱞᱟᱹᱭ ᱴᱷᱤᱠ ᱯᱮ ᱵᱩᱡᱷᱟᱹᱣᱟ, ᱩᱱᱠᱩ ᱠᱟᱯᱲᱟ ᱥᱤᱞᱟᱹᱭ ᱪᱮᱫ ᱛᱟᱵᱚᱱ ᱯᱮ, ᱥᱮ ᱟᱨᱦᱚᱸ ᱟᱹᱰᱤᱜᱟᱱ ᱢᱟᱱᱮ ᱢᱮᱱᱟᱜᱼᱟ, ᱥᱮ ᱡᱟᱦᱟᱸᱭ ᱫᱚᱠᱟᱱ ᱯᱮ ᱠᱷᱩᱞᱟᱹᱣ ᱫᱟᱲᱮᱭᱟᱜ ᱛᱟᱵᱚᱱ ᱯᱮ, ᱱᱚᱝᱠᱟ ᱠᱟᱛᱮ ᱢᱟᱱᱮ ᱟᱛᱢᱚᱱᱤᱨᱵᱷᱚᱨ ᱯᱮ ᱵᱮᱱᱟᱣ ᱫᱟᱲᱮᱭᱟᱜᱼᱟ ᱵᱮᱜᱚᱨ ᱱᱚᱠᱨᱤ ᱛᱮᱦᱚᱸ᱾ ᱴᱷᱤᱠ ᱜᱮᱭᱟ ᱵᱚᱭᱦᱟ, ᱟᱹᱰᱤ ᱫᱟᱢᱟᱱ ᱠᱟᱛᱷᱟᱢ ᱞᱟᱹᱭ ᱠᱮᱫ ᱛᱟᱵᱚᱱᱟ᱾ ᱱᱚᱣᱟ ᱥᱟᱱᱛᱟᱞᱤ ᱟᱲᱟᱝ ᱨᱮᱱ ᱡᱟᱦᱟᱸᱭ ᱵᱷᱤᱭᱩᱣᱟᱨ ᱠᱟᱱᱟ ᱠᱚ ᱥᱮ ᱡᱟᱦᱟᱸᱭ ᱵᱷᱤᱰᱤᱭᱳ ᱠᱚ ᱧᱮᱞ ᱮᱫᱟ, ᱩᱱᱠᱩ ᱟᱹᱰᱤ ᱵᱮᱥ ᱠᱟᱛᱷᱟᱢ ᱞᱟᱹᱭᱟᱫ ᱠᱚᱣᱟ, ᱟᱨ ᱤᱧ ᱟᱥᱚᱜᱼᱟ ᱡᱮ ᱟᱢᱟᱜ ᱡᱟᱦᱟᱸ ᱱᱚᱣᱟ ᱠᱚ ᱠᱟᱛᱷᱟ ᱟᱸᱡᱚᱢ ᱠᱟᱛᱮ ᱡᱟᱦᱟᱱᱟᱜ ᱥᱤᱠᱷᱱᱟᱹᱛ ᱠᱚ ᱧᱟᱢᱟ᱾ ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱱᱚᱣᱟ ᱥᱟᱱᱛᱟᱞᱤ ᱟᱲᱟᱝ ᱨᱮ ᱤᱧ ᱦᱚᱸ ᱦᱮᱡ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱨ ᱡᱟᱦᱟᱸ ᱛᱤᱱᱟᱹᱜ ᱜᱮ ᱥᱟᱱᱛᱷᱟᱞᱤ ᱟᱲᱟᱝ ᱨᱮᱱ ᱵᱷᱤᱣᱟᱨ ᱢᱮᱱᱟᱜ ᱯᱮᱭᱟ, ᱩᱱᱠᱩ ᱠᱚᱴᱷᱮᱱ ᱤᱧ ᱦᱚᱧ ᱟᱨᱫᱟᱥᱚᱜᱼᱟ ᱠᱤ ᱡᱟᱦᱟᱸᱭ ᱠᱚ ᱡᱩᱫᱤ ᱯᱮᱱᱴᱤᱝ ᱨᱮᱭᱟᱜ ᱪᱮᱫ ᱨᱮᱭᱟᱜ ᱢᱚᱱᱮ ᱢᱮᱱᱟᱜ ᱛᱟᱯᱮᱭᱟ, ᱥᱮ ᱡᱟᱦᱟᱸᱭ ᱠᱚ ᱠᱟᱹᱢᱤ ᱮᱢᱚᱜ ᱨᱮᱭᱟᱜ ᱢᱮᱱᱟᱜ ᱛᱟᱯᱮᱭᱟ, ᱛᱚ ᱤᱧ ᱥᱟᱶ ᱯᱮ ᱡᱳᱜᱟᱡᱳᱜᱽ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱚᱜᱼᱚᱭ ᱞᱟᱹᱭ ᱠᱮᱫ ᱞᱮᱠᱟ, ᱱᱩᱭ ᱵᱚᱭᱦᱟᱭ ᱞᱟᱹᱭ ᱠᱮᱫ ᱞᱮᱠᱟ ᱡᱮ ᱟᱯᱮ ᱡᱩᱫᱤ ᱯᱮ ᱠᱟᱹᱢᱤ ᱡᱟᱦᱟᱱᱟᱜ ᱚᱱᱠᱟᱱᱟᱜ ᱢᱮᱱᱟᱜ ᱛᱟᱯᱮᱭᱟ, ᱯᱮᱱᱴᱤᱝ ᱨᱮᱱᱟᱜ, ᱡᱟᱦᱟᱸ ᱡᱩᱫᱤ ᱟᱯᱮ ᱯᱮ ᱚᱲᱟᱜ ᱮᱜᱼᱟ, ᱥᱮ ᱡᱟᱦᱟᱸ ᱡᱩᱫᱤ ᱚᱱᱠᱟ ᱡᱩᱫᱤ ᱡᱟᱦᱟᱱᱟᱜ ᱜᱮ ᱠᱟᱹᱢᱤ ᱢᱮᱱᱟᱜ ᱛᱟᱯᱮᱭᱟ ᱯᱮᱱᱴᱤᱝ ᱥᱮ ᱨᱤᱞᱮᱴᱮᱰ, ᱛᱚ ᱱᱩᱭ ᱥᱟᱞᱟᱜ ᱯᱮ ᱥᱚᱢᱯᱚᱨᱠ ᱫᱟᱲᱮᱭᱟᱜᱼᱟ᱾ ᱱᱩᱭᱟᱜ ᱱᱟᱢᱵᱟᱨ ᱦᱟᱸᱜ ᱰᱤᱥᱠᱨᱤᱯᱥᱚᱱ ᱨᱮ ᱛᱟᱦᱮᱱᱟ᱾ ᱚᱱᱟ ᱥᱟᱶᱛᱮ ᱡᱩᱫᱤ ᱡᱟᱦᱟᱸᱭ ᱱᱟᱣᱟ ᱠᱚᱲᱟ ᱡᱩᱫᱤ ᱟᱯᱮ ᱯᱮᱱᱴᱤᱝ ᱪᱮᱫ ᱥᱟᱱᱟᱭᱮᱫ ᱯᱮᱭᱟ, ᱛᱚ ᱚᱱᱟ ᱞᱟᱹᱜᱤᱫ ᱦᱚᱸ ᱱᱩᱭ ᱥᱟᱞᱟᱜ ᱯᱮ ᱥᱚᱢᱯᱚᱨᱠ ᱫᱟᱲᱮᱭᱟᱜᱼᱟ, ᱱᱩᱭ ᱥᱟᱞᱟᱜ ᱯᱮ ᱜᱟᱞᱢᱟᱨᱟᱣ ᱫᱟᱲᱮᱭᱟᱜᱼᱟ᱾ ᱴᱷᱤᱠ ᱜᱮᱭᱟ, ᱛᱚᱵᱮ ᱢᱟ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ᱾